ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱦᱮᱢᱚᱱᱛ ᱥᱚᱨᱮᱱ ᱱᱤᱛᱚᱜ ᱚᱠᱟᱨᱮ ᱦᱮᱱᱟᱭᱟ ᱟᱨ ᱪᱮᱫ ᱠᱚᱭ ᱪᱮᱠᱟᱭᱮᱫᱟ ᱟᱨ ᱚᱠᱟ ᱞᱮᱠᱟᱱ ᱱᱮᱛᱟ ᱠᱟᱱᱟᱭ, ᱱᱚᱣᱟ ᱠᱚ ᱵᱟᱠᱷᱨᱟ ᱛᱮᱜᱮ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱥᱟᱹᱨᱤᱜᱮ ᱟᱵᱚ ᱵᱚᱱ ᱵᱟᱲᱟᱭ ᱜᱮᱭᱟ ᱦᱮᱢᱚᱱᱛ ᱥᱚᱨᱮᱱ ᱟᱡ ᱵᱟᱵᱟ ᱫᱤᱥᱚᱢ ᱜᱩᱨᱩ ᱥᱤᱵᱩ ᱥᱚᱨᱮᱱ, ᱩᱱᱤ ᱫᱚᱭ ᱵᱚᱸᱜᱟ ᱛᱟᱞᱟ ᱟᱠᱟᱱᱟ᱾ ᱟᱨ ᱩᱱᱤ ᱫᱚ ᱟᱭᱟᱜ ᱡᱟᱱᱟᱢ ᱚᱲᱟᱜ ᱥᱮ ᱵᱩᱠᱟᱹ ᱛᱚᱯᱟ ᱨᱟᱢᱜᱚᱲ ᱡᱮᱞᱟ ᱨᱮᱭᱟᱜ ᱱᱮᱢᱨᱟ ᱟᱛᱳ ᱨᱮᱠᱚ ᱡᱮᱨᱮᱫ ᱠᱮᱫᱮᱭᱟ ᱥᱮᱠᱚ ᱨᱟᱯᱟᱜ ᱠᱮᱫᱮᱭᱟ ᱥᱮ ᱚᱸᱰᱮ ᱜᱮᱠᱚ ᱩᱱᱤᱭᱟᱜ ᱚᱱᱛᱤᱢ ᱥᱚᱝᱥᱠᱟᱨ ᱠᱚ ᱠᱟᱹᱢᱤ ᱠᱮᱫᱟ᱾ ᱟᱫᱚ ᱚᱱᱛᱤᱢ ᱥᱚᱝᱥᱠᱟᱨ ᱢᱟᱱᱮ ᱩᱱᱤ ᱠᱚ ᱡᱮᱨᱮᱫ ᱠᱮᱫᱮᱭᱟ ᱟᱨ ᱩᱱᱤ ᱫᱚ ᱥᱮᱨᱢᱟᱯᱩᱨᱤ ᱛᱮ ᱩᱱᱤᱭᱟᱜ ᱟᱛᱢᱟ ᱫᱚ ᱪᱟᱞᱟᱣᱮᱱ ᱛᱟᱭᱟ᱾ ᱛᱚᱵᱮ ᱩᱱᱤᱭᱟᱜ ᱠᱟᱢ ᱠᱨᱤᱭᱟ ᱠᱚ ᱵᱟᱝ ᱦᱩᱭ ᱠᱟᱱᱟ᱾ ᱠᱟᱢ ᱠᱨᱤᱭᱟ ᱫᱚ ᱱᱚᱣᱟ ᱜᱮ ᱡᱮ ᱩᱱᱤᱭᱟᱜ ᱵᱷᱚᱡᱽ ᱵᱷᱟᱛ ᱠᱚ ᱵᱟᱝ ᱦᱩᱭ ᱠᱟᱱᱟ᱾ ᱩᱱᱤᱭᱟᱜ ᱮᱠᱮᱱ ᱡᱮᱨᱮᱫ ᱠᱚ ᱡᱮᱨᱮᱫ ᱟᱠᱟᱫᱮᱭᱟ᱾ ᱟᱫᱚ ᱟᱨᱦᱚᱸ ᱠᱟᱹᱢᱤ ᱠᱚ ᱢᱮᱱᱟᱜᱼᱟ, ᱡᱟᱦᱟᱸ ᱫᱚ ᱵᱷᱚᱡᱽ ᱵᱷᱟᱛ ᱠᱚ ᱢᱮᱛᱟᱜ ᱠᱟᱱ, ᱚᱱᱟ ᱠᱚᱫᱚ ᱟᱹᱣᱨᱤᱭᱟᱛᱟᱭᱟ᱾ ᱟᱫᱚ ᱚᱱᱟ ᱠᱚ ᱠᱟᱹᱢᱤ ᱞᱟᱹᱜᱤᱫ ᱛᱮᱜᱮ ᱱᱤᱛᱚᱜ ᱦᱮᱢᱚᱱᱛ ᱥᱚᱨᱮᱱ, ᱟᱵᱚ ᱡᱷᱟᱲᱠᱷᱚᱸᱰ ᱨᱮᱱ ᱢᱩᱠᱷᱭᱚᱢᱚᱱᱛᱨᱤ, ᱩᱱᱤ ᱫᱚ ᱟᱭᱟᱜ ᱟᱛᱳ ᱨᱮᱜᱮ ᱢᱮᱱᱟᱭᱟ᱾ ᱟᱨ ᱚᱸᱰᱮ ᱜᱮ ᱩᱱᱤ ᱫᱚ ᱟᱡ ᱵᱟᱵᱟᱣᱟᱜ ᱡᱟᱦᱟᱸ ᱞᱮᱠ ᱠᱟᱹᱢᱤ ᱠᱟᱱ, ᱚᱱᱟ ᱯᱩᱨᱟᱹᱣ ᱛᱮᱜᱮ ᱢᱮᱱᱟᱭᱟ᱾ ᱫᱤᱱᱟᱹᱢ ᱦᱤᱞᱳᱜ ᱪᱮᱫ ᱠᱚᱠᱚ ᱪᱤᱠᱟᱹᱭᱟ ᱥᱟᱱᱛᱟᱞᱤ ᱟᱹᱨᱤᱪᱟᱹᱞᱤ ᱞᱮᱠᱟᱛᱮ, ᱚᱱᱟ ᱠᱚᱜᱮ ᱠᱟᱹᱢᱤᱭᱮᱫᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ, ᱱᱤᱛᱚᱜ ᱱᱚᱣᱟ ᱥᱚᱢᱚᱭ ᱨᱮᱫᱚ ᱦᱩᱲᱩ ᱨᱚᱦᱚᱭ ᱥᱚᱢᱚᱭ ᱠᱟᱱᱟ, ᱫᱟᱜ ᱫᱤᱱ ᱠᱟᱱᱟ᱾ ᱟᱨ ᱱᱚᱣᱟ ᱫᱟᱜ ᱫᱤᱱ ᱨᱮ ᱜᱚᱴᱟ ᱫᱤᱥᱚᱢ ᱜᱮ ᱦᱩᱲᱩ ᱠᱚ ᱨᱚᱦᱚᱭᱮᱫᱟ᱾ ᱟᱫᱚ ᱚᱱᱠᱟ ᱜᱮ ᱚᱸᱰᱮ ᱦᱚᱸ ᱦᱩᱲᱩ ᱠᱚ ᱨᱚᱦᱚᱭ ᱵᱟᱲᱟᱭᱮᱫᱟ᱾ ᱟᱨ ᱦᱮᱢᱚᱱᱛ ᱥᱚᱨᱮᱱ ᱫᱚ ᱱᱤᱛᱚᱜ ᱩᱱᱤ ᱫᱚ ᱦᱩᱲᱩ ᱠᱷᱮᱛ ᱠᱚᱥᱮᱫ ᱮ ᱫᱟᱬᱟ ᱵᱟᱲᱟᱭ ᱠᱟᱱᱟ ᱟᱨ ᱚᱱᱟ ᱟᱠᱚ ᱟᱛᱳ ᱨᱮᱱ ᱥᱮ ᱟᱥᱯᱟᱥ ᱨᱮᱱ ᱦᱚᱲ ᱠᱚ ᱥᱟᱞᱟᱜ ᱮ ᱧᱟᱯᱟᱢᱚᱜ ᱠᱟᱱᱟᱭ, ᱡᱟᱦᱟᱸ ᱨᱮᱫᱚ ᱩᱱᱤ ᱧᱟᱯᱟᱢ ᱠᱟᱛᱮ ᱟᱛᱳ ᱦᱚᱲ ᱠᱚᱦᱚᱸ ᱟᱹᱰᱤ ᱨᱟᱹᱥᱠᱟᱹ ᱠᱚ ᱵᱩᱡᱷᱟᱹᱣ ᱮᱫᱟ ᱟᱨ ᱟᱰᱮ ᱯᱟᱥᱮ ᱠᱚᱨᱮᱱ ᱦᱚᱸ ᱟᱹᱰᱤ ᱨᱟᱹᱥᱠᱟᱹ ᱠᱚ ᱵᱩᱡᱷᱟᱹᱣ ᱮᱫᱟ᱾ ᱪᱮᱫᱟᱜ ᱥᱮ ᱩᱱᱠᱩ ᱮᱨᱤᱭᱟ ᱨᱮᱱ ᱢᱤᱫᱴᱮᱱ ᱢᱩᱠᱷᱭᱚᱢᱚᱱᱛᱨᱤ ᱞᱚᱥᱚᱫ ᱠᱷᱮᱛ ᱨᱮ ᱥᱮᱱ ᱠᱟᱛᱮ ᱩᱱᱠᱩ ᱥᱟᱞᱟᱜ ᱮ ᱧᱟᱯᱟᱢ ᱠᱟᱱᱟ᱾ ᱚᱱᱟᱛᱮ ᱟᱹᱰᱤ ᱢᱚᱡᱽ ᱟᱨ ᱟᱹᱰᱤ ᱠᱷᱩᱥᱤ ᱨᱟᱹᱥᱠᱟᱹ ᱨᱮ ᱢᱮᱱᱟᱜ ᱟᱠᱟᱫ ᱠᱚᱣᱟ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱮ ᱦᱮᱢᱚᱱᱛ ᱥᱚᱨᱮᱱ ᱫᱚ ᱢᱤᱫᱴᱮᱱ ᱠᱷᱮᱛᱤ ᱥᱮ ᱡᱩᱲᱟ ᱦᱩᱣᱟ ᱱᱮᱛᱟ ᱠᱟᱱᱟᱭ ᱟᱨ ᱚᱱᱟᱛᱮ ᱠᱤᱥᱟᱱ ᱫᱚ ᱟᱹᱰᱤ ᱟᱸᱴ ᱠᱚ ᱠᱩᱥᱤᱭᱟᱭ ᱠᱟᱱᱟ᱾ ᱟᱫᱚ ᱱᱤᱛᱚᱜ ᱩᱱᱤ ᱟᱠᱚ ᱟᱹᱛᱩᱭᱮ ᱥᱮᱱ ᱟᱠᱟᱱᱟ ᱥᱮ ᱟᱠᱚ ᱟᱹᱛᱩ ᱨᱮ ᱦᱮᱱᱟᱭᱟ, ᱟᱨ ᱚᱸᱰᱮ ᱛᱟᱦᱮᱱ ᱛᱩᱞᱩᱡ ᱞᱚᱥᱚᱫ ᱮᱫᱟ ᱠᱚ ᱠᱷᱮᱛ ᱠᱚ, ᱚᱱᱟ ᱠᱷᱮᱛ ᱵᱟᱹᱭᱦᱟᱹᱲ ᱠᱚᱨᱮ ᱯᱤᱸᱰᱷᱟᱹ ᱯᱤᱸᱰᱷᱟᱹ ᱛᱮᱦᱚᱸᱭ ᱫᱟᱬᱟ ᱵᱟᱲᱟᱭ ᱠᱟᱱᱟ᱾ ᱟᱨ ᱟᱡ ᱥᱚᱸᱜᱮ ᱛᱮ ᱟᱭᱢᱟ ᱰᱷᱮᱨ ᱟᱹᱛᱩ ᱦᱚᱲ ᱠᱚ ᱢᱮᱱᱟᱜ ᱠᱚᱣᱟ, ᱦᱟᱲᱟᱢ ᱦᱚᱲ ᱠᱚ, ᱠᱚᱲᱟ ᱦᱚᱲ ᱠᱚ, ᱥᱟᱱᱟᱢ ᱠᱚᱜᱮ ᱩᱱᱤ ᱥᱟᱶ ᱛᱮᱠᱚ ᱫᱟᱬᱟ ᱵᱟᱲᱟᱭ ᱠᱟᱱᱟ ᱟᱨ ᱠᱷᱮᱛ ᱠᱚᱠᱚ ᱩᱫᱩᱜ ᱵᱟᱲᱟᱣᱟᱭ ᱠᱟᱱᱟ᱾ ᱟᱨ ᱚᱸᱰᱮᱱ ᱠᱚ ᱠᱤᱥᱟᱱ ᱵᱚᱭᱦᱟ ᱥᱮ ᱠᱷᱮᱛᱤᱦᱟᱨ ᱵᱚᱭᱦᱟ ᱢᱤᱥᱨᱟ ᱠᱚ ᱢᱮᱱᱟᱜ ᱠᱚᱣᱟ, ᱩᱱᱠᱩ ᱩᱱᱤ ᱠᱚ ᱧᱟᱯᱟᱢ ᱠᱟᱛᱮ ᱟᱠᱚᱣᱟᱜ ᱫᱩᱠ ᱥᱩᱠ ᱦᱚᱸᱠᱚ ᱞᱟᱹᱭᱟᱭ ᱠᱟᱱᱟ ᱡᱮ ᱛᱤᱱᱟᱹᱜ ᱫᱩᱠ ᱠᱚᱥᱴᱚ ᱢᱮᱱᱟᱜᱼᱟ᱾ ᱟᱫᱚ ᱥᱟᱹᱨᱤ ᱠᱟᱱ ᱜᱮᱭᱟ, ᱡᱚᱠᱷᱚᱱ ᱩᱱᱟᱹᱜ ᱥᱟᱞ ᱩᱱᱤ ᱵᱟᱭ ᱥᱮᱱ ᱵᱟᱲᱟᱣ ᱠᱟᱱᱟ ᱯᱟᱥᱮᱡ, ᱪᱮᱫᱟᱜ ᱥᱮ ᱡᱚᱠᱷᱚᱱ ᱩᱱᱠᱩᱣᱟᱜ ᱥᱚᱢᱥᱟᱱ ᱜᱷᱟᱴ ᱪᱟᱞᱟᱜ ᱨᱮᱭᱟᱜ ᱢᱤᱫᱴᱮᱱ ᱦᱚᱨ ᱦᱚᱸ ᱵᱟᱭ ᱵᱮᱱᱟᱣ ᱟᱠᱟᱫᱟ, ᱡᱟᱦᱟᱸ ᱫᱚ ᱟᱠᱚ ᱟᱛᱳ ᱠᱟᱱᱟ, ᱟᱡ ᱵᱟᱵᱟ ᱡᱟᱦᱟᱸ ᱠᱚ ᱛᱚᱯᱟᱣ ᱟᱠᱟᱫᱮᱭᱟ ᱥᱮ ᱟᱡ ᱠᱟᱠᱟ ᱵᱟ ᱛᱟᱠᱚ ᱡᱟᱦᱟᱸ ᱠᱚᱨᱮ ᱠᱚ ᱛᱚᱯᱟᱣ ᱟᱠᱟᱫ ᱠᱚᱣᱟ ᱥᱮ ᱠᱚ ᱡᱮᱨᱮᱫ ᱟᱠᱟᱫ ᱠᱚᱣᱟ ᱥᱚᱢᱥᱟᱱ ᱜᱷᱟᱴ, ᱚᱱᱟ ᱪᱟᱞᱟᱜ ᱞᱟᱹᱜᱤᱫ ᱦᱚᱨ ᱰᱟᱦᱟᱨ ᱜᱮ ᱵᱟᱹᱱᱩᱜ ᱟᱱᱟᱝ᱾ ᱢᱮᱱᱠᱷᱟᱱ ᱥᱤᱵᱩ ᱥᱚᱨᱮᱱ ᱡᱚᱠᱷᱚᱱᱮ ᱵᱚᱸᱜᱟ ᱛᱟᱞᱟᱭᱮᱱᱟ, ᱛᱚᱵᱮ ᱱᱩᱭᱟᱜ ᱚᱱᱛᱤᱢ ᱥᱚᱝᱥᱠᱟᱨ ᱨᱮ ᱥᱮᱞᱮᱫᱚᱜ ᱞᱟᱹᱜᱤᱫ ᱫᱚ ᱜᱚᱴᱟ ᱵᱷᱟᱨᱚᱛ ᱫᱤᱥᱚᱢ ᱨᱮᱱ ᱦᱚᱲ ᱠᱚ ᱦᱮᱡ ᱞᱮᱱᱟ᱾ ᱟᱫᱚ ᱚᱱᱟ ᱤᱭᱟᱹᱛᱮ ᱦᱚᱨ ᱰᱟᱦᱟᱨ ᱵᱟᱝ ᱛᱟᱦᱮᱱ ᱠᱷᱟᱱ ᱟᱹᱰᱤ ᱢᱩᱥᱠᱤᱞ ᱜᱮᱭᱟ᱾ ᱚᱱᱟ ᱤᱭᱟᱹᱛᱮ ᱩᱱᱤ ᱧᱤᱫᱟᱹ ᱵᱷᱤᱛᱟᱹᱨ ᱛᱮ ᱜᱟᱹᱰᱤ ᱠᱚ ᱞᱟᱜᱟᱣ ᱠᱟᱛᱮ ᱨᱟᱥᱛᱟᱭ ᱵᱮᱱᱟᱣ ᱠᱮᱫᱟ, ᱭᱟᱱᱤ ᱠᱟᱹᱪᱤ ᱥᱚᱲᱚᱠ ᱜᱮ ᱵᱮᱱᱟᱣ ᱠᱮᱫᱟ ᱚᱸᱰᱮ ᱪᱟᱞᱟᱜ ᱦᱟᱹᱵᱤᱡ᱾ ᱟᱫᱚ ᱟᱠᱚ ᱟᱛᱳ ᱨᱮᱫᱚ ᱵᱟᱭ ᱵᱮᱱᱟᱣ ᱠᱟᱫᱟ, ᱵᱟᱭ ᱠᱟᱹᱢᱤ ᱠᱟᱫᱟ᱾ ᱟᱫᱚ ᱠᱟᱹᱢᱤ ᱫᱚᱨᱠᱟᱨ ᱠᱟᱱ ᱛᱟᱭᱟ᱾ ᱟᱫᱚ ᱱᱤᱛᱚᱜ ᱮ ᱧᱮᱞ ᱠᱮᱫᱟᱭ ᱥᱮ ᱧᱮᱞ ᱟᱹᱜᱩ ᱠᱮᱫᱟᱭ ᱪᱮᱫ ᱞᱮᱠᱟ ᱱᱤᱛᱚᱜ ᱮ ᱠᱟᱹᱢᱤᱭᱟ ᱵᱟᱭ ᱠᱟᱹᱢᱤᱭᱟ, ᱚᱱᱟ ᱫᱚ ᱟᱡ ᱜᱮᱭ ᱵᱟᱲᱟᱭᱟ ᱱᱟᱦᱟᱜ᱾ ᱟᱫᱚ ᱜᱟᱛᱮ ᱠᱚ, ᱟᱵᱚ ᱫᱮᱞᱟ ᱵᱚᱱ ᱛᱚᱵᱮ ᱩᱱᱤᱭᱟᱜ ᱠᱷᱮᱛ ᱨᱮ ᱚᱠᱟ ᱞᱮᱠᱟᱭ ᱫᱟᱬᱟ ᱵᱟᱲᱟᱭ ᱠᱟᱱᱟ, ᱚᱱᱟ ᱵᱷᱤᱰᱤᱭᱳ ᱠᱞᱤᱯ ᱱᱟᱥᱮᱱᱟᱜ ᱵᱚᱱ ᱧᱮᱞ ᱞᱮᱜᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱧᱮᱞ ᱞᱮᱛᱟᱭ ᱜᱮ᱾ ᱛᱚᱵᱮ ᱜᱟᱛᱮ ᱠᱚ, ᱱᱚᱰᱮ ᱵᱚᱱ ᱧᱮᱞᱮᱫ ᱠᱚᱣᱟ ᱞᱚᱥᱚᱫ ᱮᱫᱟ ᱠᱚ ᱠᱷᱮᱛ, ᱢᱟᱨᱟᱝ ᱩᱛᱟᱹᱨ ᱠᱷᱮᱛ, ᱟᱨ ᱱᱚᱰᱮ ᱦᱮᱢᱚᱱᱛ ᱥᱚᱨᱮᱱᱮ ᱦᱮᱡ ᱟᱠᱟᱱᱟ᱾ ᱱᱩᱭ ᱯᱤᱸᱰᱷᱟᱹ ᱯᱤᱸᱰᱷᱟᱹ ᱛᱮ ᱪᱟᱞᱟᱜ ᱠᱟᱱᱟ᱾ ᱱᱩᱭ ᱧᱮᱞᱮ ᱠᱟᱱᱟ ᱵᱚᱱ, ᱟᱹᱰᱤ ᱵᱷᱟᱜᱮ ᱦᱩᱫᱤᱥ ᱛᱟᱭ, ᱠᱷᱮᱛ ᱥᱟᱞᱟᱜ ᱡᱚᱲᱟᱣ ᱦᱩᱣᱟ ᱢᱮᱱᱟᱭᱟ, ᱡᱟᱢᱤᱱ ᱥᱟᱞᱟᱜ ᱡᱚᱲᱟᱣ ᱦᱩᱣᱟ ᱢᱮᱱᱟᱭᱟ᱾ ᱱᱚᱝᱠᱟᱛᱮ ᱯᱤᱸᱰᱷᱟᱹ ᱯᱤᱸᱰᱷᱟᱹ ᱛᱮ ᱫᱟᱬᱟ ᱵᱟᱲᱟᱭ ᱠᱟᱱᱟ, ᱦᱚᱲ ᱠᱚᱭ ᱧᱟᱯᱟᱢ ᱵᱟᱲᱟᱭᱮᱫ ᱠᱚᱣᱟ᱾ ᱟᱨ ᱱᱚᱜᱼᱚᱭ ᱵᱚᱱ ᱧᱮᱞᱮ ᱠᱟᱱᱟ, ᱱᱚᱣᱟ ᱞᱚᱥᱚᱫ ᱯᱤᱸᱰᱷᱟᱹ ᱛᱮ ᱮᱠᱮᱱ ᱡᱟᱸᱜᱟ ᱠᱟᱛᱮ ᱪᱟᱞᱟᱜ ᱠᱟᱱᱟᱭ᱾ ᱟᱨ ᱱᱩᱠᱩ ᱟᱡ ᱥᱟᱶᱛᱮ ᱟᱭᱢᱟ ᱰᱷᱮᱨ ᱟᱛᱳ ᱦᱚᱲ ᱠᱚ ᱢᱮᱱᱟᱜ ᱠᱚᱣᱟ᱾ ᱟᱫᱚ ᱱᱩᱭ ᱫᱚ ᱱᱮᱢᱨᱟ ᱨᱮᱜᱮ ᱢᱮᱱᱟᱭᱟ, ᱟᱠᱚᱣᱟᱜ ᱚᱲᱟᱜ ᱨᱮ ᱢᱮᱱᱟᱭᱟ, ᱟᱡ ᱵᱟᱵᱟᱣᱟᱜ ᱡᱚᱱᱚᱢ ᱚᱲᱟᱜ ᱨᱮ ᱦᱮᱱᱟᱭᱟ᱾ ᱟᱨ ᱚᱸᱰᱮ ᱜᱮ ᱱᱩᱠᱩ ᱫᱚ ᱱᱚᱜᱼᱚᱭ ᱱᱚᱝᱠᱟ ᱛᱮᱠᱚ ᱫᱟᱬᱟ ᱵᱟᱲᱟᱭ ᱠᱟᱱᱟ᱾ ᱟᱫᱚ ᱢᱚᱠᱟᱭ ᱧᱟᱢ ᱠᱟᱜ ᱟᱛᱳ ᱦᱚᱲ ᱠᱚ ᱧᱟᱯᱟᱢ ᱞᱟᱹᱜᱤᱫ᱾ ᱛᱚᱵᱮ ᱜᱟᱛᱮ ᱠᱚ, ᱟᱵᱚ ᱵᱚᱱ ᱧᱮᱞ ᱠᱮᱫᱮᱭᱟ ᱦᱮᱢᱚᱱᱛ ᱥᱚᱨᱮᱱ ᱚᱠᱟ ᱞᱮᱠᱟ ᱠᱷᱮᱛ ᱨᱮᱭᱟᱜ ᱯᱤᱸᱰᱷᱟᱹ ᱯᱤᱸᱰᱷᱟᱹ ᱛᱮ ᱞᱮᱸᱡᱮᱫᱚᱜ ᱛᱩᱞᱩᱡ ᱮ ᱫᱟᱬᱟ ᱵᱟᱲᱟᱭ ᱠᱟᱱᱟ᱾ ᱞᱮᱸᱡᱮᱫᱚᱜ ᱵᱚᱛᱚᱨ ᱛᱮ ᱢᱤᱫᱴᱮᱱ ᱴᱷᱮᱸᱜᱟ ᱠᱚ ᱮᱢᱟᱣᱟᱫᱮᱭᱟ, ᱚᱱᱟᱛᱮ ᱛᱤᱨᱩᱵ ᱛᱤᱨᱩᱵ ᱛᱮ ᱫᱟᱬᱟ ᱵᱟᱲᱟᱭ ᱠᱟᱱᱟ, ᱮᱠᱮᱱ ᱡᱟᱸᱜᱟ᱾ ᱚᱱᱟ ᱦᱚᱸ ᱮᱱᱛᱮ ᱚᱸᱰᱮ ᱫᱚ ᱡᱩᱛᱟ ᱢᱚᱡᱟ ᱦᱚᱨᱚᱜ ᱠᱟᱛᱮ ᱫᱚ ᱵᱟᱭ ᱠᱟᱹᱢᱤᱭᱟ, ᱚᱱᱟᱛᱮ ᱮᱠᱮᱱ ᱡᱟᱸᱜᱟ ᱜᱮ ᱫᱟᱬᱟ ᱵᱟᱲᱟᱭ ᱠᱟᱱᱟᱭ᱾ ᱟᱨ ᱩᱱᱤᱭᱮ ᱫᱟᱬᱟ ᱵᱟᱲᱟᱭ ᱠᱟᱱᱛᱮ ᱚᱸᱰᱮᱱ ᱠᱚ ᱥᱮ ᱚᱱᱟ ᱟᱥᱯᱟᱥ ᱨᱮᱱ ᱦᱚᱲ ᱠᱚᱫᱚ ᱟᱹᱰᱤ ᱨᱟᱹᱥᱠᱟᱹ ᱠᱚ ᱵᱩᱡᱷᱟᱹᱣᱮᱫ ᱠᱟᱱᱟ, ᱪᱮᱫᱟᱜ ᱥᱮ ᱡᱷᱟᱲᱠᱷᱚᱸᱰ ᱨᱮᱱ ᱢᱤᱫᱴᱮᱱ ᱢᱩᱠᱷᱭᱚᱢᱚᱱᱛᱨᱤ ᱞᱮᱠᱟᱱ ᱦᱚᱲ ᱩᱱᱤ ᱪᱟᱞᱟᱣ ᱠᱟᱱᱟᱭ ᱟᱛᱳ ᱫᱤᱥᱚᱢ ᱛᱮ ᱟᱨ ᱚᱸᱰᱮ ᱫᱟᱬᱟ ᱵᱟᱲᱟᱭ ᱠᱟᱱᱟ᱾ ᱩᱱᱠᱩ ᱟᱠᱚᱣᱟᱜ ᱫᱩᱠ ᱥᱩᱠ ᱠᱚ ᱞᱟᱹᱭᱟᱭ ᱠᱟᱱᱟ ᱟᱨ ᱦᱩᱭ ᱫᱟᱲᱮᱭᱟᱜᱼᱟ ᱦᱟᱯᱮᱱ ᱫᱤᱱ ᱨᱮ ᱚᱱᱟ ᱫᱩᱠ ᱥᱩᱠ ᱩᱱᱠᱩᱣᱟᱜ ᱮ ᱟᱸᱡᱚᱢ ᱛᱟᱠᱚ ᱟᱨᱮ ᱠᱟᱹᱢᱤ᱾ ᱚᱱᱟᱛᱮ ᱩᱱᱠᱩ ᱦᱚᱸ ᱟᱹᱰᱤ ᱨᱟᱹᱥᱠᱟᱹ ᱜᱮᱠᱚ ᱟᱴᱠᱟᱨ ᱮᱫᱟ᱾ ᱱᱚᱰᱮ ᱵᱚᱱ ᱧᱮᱞᱮ ᱠᱟᱱᱟ, ᱟᱡ ᱥᱟᱶᱛᱮ ᱮᱠᱮᱱ ᱢᱤᱫᱴᱮᱱ ᱵᱚᱰᱤᱜᱟᱨᱰ ᱠᱟᱱᱟᱭ ᱥᱮ ᱪᱤᱞᱤ ᱠᱟᱱᱟᱭ, ᱩᱱᱤ ᱯᱷᱩᱞ ᱯᱮᱱᱴ ᱠᱚᱭ ᱦᱚᱨᱚᱜ ᱟᱠᱟᱫᱟ, ᱩᱱᱤ ᱦᱮᱱᱟᱭᱟ᱾ ᱟᱨ ᱟᱵᱚ ᱵᱚᱱ ᱧᱮᱞ ᱧᱟᱢᱮᱫ ᱠᱚᱣᱟ ᱟᱛᱳ ᱦᱚᱲ ᱠᱚ, ᱟᱨ ᱚᱸᱰᱮ ᱠᱷᱮᱛ ᱠᱚ, ᱞᱟᱹᱴᱩ ᱞᱟᱹᱴᱩ ᱠᱷᱮᱛ ᱠᱚ ᱞᱚᱥᱚᱫ ᱟᱠᱟᱫᱟ, ᱟᱨᱦᱚᱸ ᱠᱚ ᱞᱚᱥᱚᱫ ᱮᱫᱟ, ᱟᱨ ᱚᱸᱰᱮ ᱠᱚ ᱨᱚᱦᱚᱭ ᱠᱟᱱᱟ, ᱨᱩᱯᱱᱤ ᱠᱚ ᱟᱭᱢᱟ ᱰᱷᱮᱨ ᱢᱮᱱᱟᱜ ᱠᱚᱣᱟ᱾ ᱟᱫᱚ ᱱᱚᱣᱟ ᱠᱷᱮᱛ ᱫᱚ ᱚᱠᱚᱭᱟᱜ ᱠᱟᱱᱟ, ᱱᱚᱣᱟ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱡᱟᱦᱟᱸᱭᱟᱜ ᱠᱟᱱ ᱜᱮ, ᱚᱸᱰᱮ ᱟᱭᱢᱟ ᱦᱚᱲ ᱠᱚ ᱢᱮᱱᱟᱜ ᱠᱚᱣᱟ ᱟᱨ ᱩᱱᱠᱩ ᱟᱹᱰᱤ ᱨᱟᱹᱥᱠᱟᱹ ᱨᱮ ᱦᱮᱱᱟᱜ ᱠᱚᱣᱟ, ᱪᱮᱫᱟᱜ ᱥᱮ ᱦᱮᱢᱚᱱᱛ ᱥᱚᱨᱮᱱᱮ ᱥᱮᱱ ᱟᱠᱟᱱᱟ ᱠᱷᱮᱛ ᱛᱮ᱾ ᱟᱫᱚ ᱩᱱᱠᱩ ᱥᱟᱶ ᱟᱭᱢᱟ ᱰᱷᱮᱨ ᱯᱷᱳᱴᱳ ᱠᱚᱦᱚᱸ ᱵᱚᱱ ᱧᱮᱞ ᱠᱮᱫ ᱛᱟᱭᱟ, ᱥᱮᱭᱟᱨ ᱟᱠᱟᱫᱟᱭ ᱟᱭᱟᱜ ᱥᱳᱥᱟᱞ ᱢᱤᱰᱤᱭᱟ ᱮᱠᱥ ᱨᱮ᱾ ᱟᱫᱚ ᱚᱸᱰᱮ ᱵᱚᱱ ᱧᱮᱞ ᱠᱮᱫ ᱛᱟᱭᱟ ᱟᱨ ᱚᱱᱟ ᱠᱚᱨᱮ ᱠᱷᱚᱡ ᱜᱮ ᱤᱧᱦᱚᱸ ᱛᱩᱢᱟᱹᱞ ᱟᱹᱜᱩ ᱠᱟᱛᱮ ᱟᱯᱮ ᱠᱚᱦᱚᱸᱧ ᱩᱫᱩᱜ ᱥᱚᱫᱚᱨᱟᱫ ᱯᱮᱭᱟ ᱡᱮ ᱟᱡ ᱦᱮᱢᱚᱱᱛ ᱥᱚᱨᱮᱱ ᱱᱤᱛᱚᱜ ᱟᱠᱚ ᱟᱛᱳ ᱨᱮ ᱛᱤᱱᱟᱹᱜ ᱢᱚᱡᱽ ᱟᱨ ᱛᱤᱱᱟᱹᱜ ᱨᱟᱹᱥᱠᱟᱹ ᱥᱟᱞᱟᱜ ᱟᱛᱳ ᱦᱚᱲ ᱠᱚᱦᱚᱸᱭ ᱧᱟᱯᱟᱢᱮᱫ ᱠᱚᱣᱟ᱾ ᱦᱟᱞᱟᱸᱠᱤ ᱜᱩᱨᱩᱡᱤᱭᱟᱜ ᱫᱩᱠ ᱥᱮ ᱛᱟᱠᱞᱤᱯ ᱫᱚ ᱥᱟᱱᱟᱢ ᱦᱚᱲ ᱢᱮᱱᱟᱜ ᱛᱟᱠᱚ ᱜᱮᱭᱟ, ᱢᱮᱱᱠᱷᱟᱱ ᱮᱱᱛᱮᱦᱚᱸ ᱠᱷᱩᱥᱤ ᱟᱨ ᱨᱟᱹᱥᱠᱟᱹ ᱫᱚ ᱛᱷᱚᱲᱟ ᱵᱚᱦᱩᱛ ᱫᱚ ᱢᱮᱱᱟᱜ ᱛᱟᱠᱚ ᱜᱮᱭᱟ᱾ ᱪᱮᱫᱟᱜ ᱥᱮ ᱜᱩᱨᱩᱡᱤ ᱫᱚ ᱱᱤᱛᱚᱜ ᱥᱟᱱᱟᱢ ᱞᱮᱠᱟᱱᱟᱜ ᱧᱮᱞ ᱠᱟᱛᱮ, ᱯᱩᱨᱟᱹᱣ ᱠᱟᱛᱮ ᱦᱟᱱᱟ ᱯᱩᱨᱤ ᱛᱮᱭ ᱪᱟᱞᱟᱣ ᱮᱱᱟ ᱥᱮ ᱵᱚᱸᱜᱟ ᱛᱟᱞᱟᱭᱮᱱᱟ, ᱢᱮᱱᱠᱷᱟᱱ ᱩᱱᱤ ᱫᱚ ᱡᱟᱦᱟᱱ ᱫᱤᱠᱠᱟᱛ ᱥᱮ ᱠᱚᱥᱴᱚ ᱛᱮᱫᱚ ᱵᱟᱝ ᱮ ᱥᱮᱱ ᱟᱠᱟᱱᱟ᱾ ᱟᱫᱚ ᱪᱮᱠᱟᱭᱟᱵᱚᱱ, ᱡᱮᱭᱥᱮ ᱥᱤᱨᱡᱚᱱ ᱵᱟᱵᱟᱣᱟᱜ ᱞᱤᱞᱟᱹ ᱠᱟᱱᱟ ᱱᱚᱣᱟ ᱫᱚ, ᱟᱵᱚ ᱥᱟᱱᱟᱢ ᱦᱚᱲ ᱜᱮ ᱢᱤᱫ ᱫᱤᱱ ᱫᱚ ᱪᱟᱞᱟᱜ ᱦᱩᱭᱩᱜ ᱛᱟᱵᱚᱱ ᱜᱮᱭᱟ᱾ ᱟᱫᱚ ᱚᱱᱟ ᱤᱭᱟᱹᱛᱮ ᱩᱱᱤᱭᱟᱜ ᱫᱩᱠ ᱥᱮ ᱩᱱᱤᱭᱟᱜ ᱠᱟᱨᱭᱚᱠᱨᱚᱢ, ᱠᱨᱤᱭᱟᱠᱨᱚᱢ, ᱡᱟᱦᱟᱸ ᱫᱚ ᱵᱷᱚᱡᱽ ᱵᱷᱟᱛ ᱠᱚ, ᱵᱷᱟᱸᱰᱟᱱ ᱠᱚ ᱟᱹᱣᱨᱤ ᱛᱟᱵᱚᱜᱼᱟ, ᱚᱱᱟ ᱤᱭᱟᱹ ᱛᱮᱜᱮ ᱦᱮᱢᱚᱱᱛ ᱥᱚᱨᱮᱱ ᱚᱸᱰᱮ ᱢᱮᱱᱟᱭ ᱟᱠᱟᱫᱮᱭᱟ ᱟᱛᱳ ᱨᱮ᱾ ᱟᱨᱮ ᱛᱟᱦᱮᱸ ᱦᱟᱛᱟᱲᱚᱜ ᱜᱮᱭᱟ ᱱᱟᱦᱟᱜ᱾ 15-16 ᱛᱟᱹᱨᱤᱠᱷ ᱫᱷᱟᱹᱵᱤᱡ ᱫᱚᱭ ᱛᱟᱦᱮᱱ ᱜᱮᱭᱟ, ᱪᱮᱫᱟᱜ ᱥᱮ 15 ᱛᱟᱹᱨᱤᱠᱷ ᱫᱚᱥᱠᱚᱨᱢ ᱠᱟᱱᱟ, ᱭᱟᱱᱤ ᱵᱷᱚᱡᱽ ᱨᱮᱭᱟᱜ ᱯᱨᱚᱠᱨᱤᱭᱟ ᱦᱩᱭᱩᱜᱼᱟ᱾ ᱟᱫᱚ ᱦᱟᱱᱟ ᱦᱟᱸᱜ ᱤᱱᱠᱟᱹ ᱵᱟᱲᱟᱭ ᱛᱮᱜᱮ 15-16 ᱛᱟᱹᱨᱤᱠᱷ ᱫᱚ ᱦᱩᱭᱩᱜ ᱜᱮᱭᱟ᱾ 15 ᱟᱜᱚᱥᱴ ᱦᱤᱞᱳᱜ ᱜᱮ ᱱᱟᱦᱟᱜ ᱚᱸᱰᱮ ᱦᱩᱭᱩᱜᱼᱟ᱾ ᱟᱫᱚ ᱦᱮᱢᱚᱱᱛ ᱥᱚᱨᱮᱱ ᱱᱤᱛᱚᱜ ᱫᱚ ᱯᱟᱥᱮᱡ ᱚᱠᱟ ᱨᱮᱦᱚᱸ ᱡᱷᱟᱱᱰᱟ ᱵᱟᱭ ᱯᱷᱟᱨᱟᱣ ᱫᱟᱲᱮᱭᱟᱜᱼᱟ᱾ ᱟᱭᱟᱜ ᱟᱛᱳ ᱨᱮᱜᱮ ᱱᱟᱦᱟᱜ ᱯᱟᱥᱮᱡ ᱯᱩᱨᱟᱹ ᱫᱷᱩᱢᱫᱷᱟᱢ ᱛᱮᱠᱚ ᱯᱷᱟᱨᱟᱣᱟ ᱡᱷᱟᱱᱰᱟ ᱠᱚᱫᱚ, ᱟᱨ ᱮᱱ ᱦᱤᱞᱳᱜ ᱜᱮ ᱦᱟᱸᱜ ᱠᱚ ᱟᱡ ᱵᱟᱵᱟᱣᱟᱜ ᱡᱟᱦᱟᱸ ᱠᱨᱤᱭᱟᱠᱨᱚᱢ ᱠᱟᱱᱟ ᱵᱷᱚᱡᱽ ᱵᱷᱟᱛ ᱨᱮᱭᱟᱜ, ᱚᱱᱟ ᱦᱚᱸ ᱚᱸᱰᱮ ᱠᱚ ᱢᱟᱱᱟᱣᱟ᱾ ᱟᱫᱚ ᱟᱹᱰᱤ ᱨᱟᱹᱥᱠᱟᱹ ᱢᱮᱱᱟᱜ ᱠᱚᱣᱟ ᱚᱸᱰᱮᱱ ᱟᱛᱳ ᱦᱚᱲ, ᱚᱱᱟ ᱟᱥᱯᱟᱥ ᱨᱮᱱ ᱥᱟᱱᱟᱢ ᱵᱚᱭᱦᱟ ᱢᱤᱥᱨᱟ ᱠᱚ, ᱪᱮᱫᱟᱜ ᱥᱮ ᱟᱠᱚ ᱟᱛᱳ ᱨᱮᱱ ᱥᱮ ᱟᱠᱚ ᱟᱥᱯᱟᱥ ᱨᱮᱱ ᱟᱰᱮ ᱯᱟᱥᱮ ᱨᱮᱱ ᱢᱤᱫᱴᱮᱱ ᱢᱩᱠᱷᱭᱚ ᱢᱚᱱᱛᱨᱤ ᱠᱟᱱᱟᱭ᱾ ᱟᱨ ᱥᱟᱱᱟᱢ ᱦᱚᱲ ᱜᱮ ᱨᱟᱹᱥᱠᱟᱹ ᱜᱮ ᱵᱩᱡᱷᱟᱹᱜᱼᱟ, ᱪᱮᱫᱟᱜ ᱥᱮ ᱩᱱ ᱢᱟᱨᱟᱝ ᱦᱚᱲ ᱵᱮᱱᱟᱣ ᱟᱠᱟᱫᱮᱭᱟ ᱵᱚᱱ, ᱦᱟᱞᱟᱸᱠᱤ ᱟᱵᱚ ᱯᱟᱵᱽᱞᱤᱠ ᱜᱮ, ᱢᱮᱱᱠᱷᱟᱱ ᱩᱱᱤ ᱥᱟᱞᱟᱜ ᱱᱚᱝᱠᱟ ᱟᱛᱳ ᱨᱮ ᱧᱟᱯᱟᱢ ᱟᱨ ᱵᱟᱡᱟᱨ ᱥᱟᱦᱟᱨ ᱨᱮ ᱧᱟᱯᱟᱢ ᱛᱤᱱᱟᱹᱜ ᱯᱷᱟᱨᱟᱠ ᱢᱮᱱᱟᱜᱼᱟ ᱥᱮ ᱛᱤᱱᱟᱹᱜ ᱛᱚᱯᱷᱟᱛ ᱢᱮᱱᱟᱜᱼᱟ, ᱚᱱᱟ ᱫᱚ ᱧᱟᱯᱟᱢ ᱠᱟᱛᱮ ᱜᱮ ᱵᱩᱡᱩᱜᱚᱜ ᱠᱟᱱᱟ᱾ ᱟᱫᱚ ᱜᱟᱛᱮ ᱠᱚ, ᱥᱟᱹᱨᱤᱜᱮ ᱛᱮᱦᱮᱧ ᱞᱮᱠᱟᱱ ᱫᱤᱱ ᱨᱮ ᱩᱱᱠᱩ ᱟᱛᱳ ᱦᱚᱲ, ᱱᱮᱢᱨᱟ ᱨᱮᱱ ᱦᱚᱲ ᱟᱹᱰᱤ ᱨᱟᱹᱥᱠᱟᱹ ᱟᱨ ᱦᱩᱞᱟᱹᱥ ᱨᱮ ᱢᱮᱱᱟᱜ ᱠᱚᱣᱟ᱾ ᱦᱩᱭ ᱫᱟᱲᱮᱭᱟᱜᱼᱟ ᱢᱤᱫ ᱴᱷᱮᱱ ᱜᱮ ᱯᱟᱥᱮᱡ ᱠᱚ ᱡᱚᱢ ᱧᱩᱭᱮᱫᱟ ᱠᱤᱪᱷᱩ ᱠᱤᱪᱷᱩ ᱦᱚᱲ ᱫᱚ᱾ ᱟᱫᱚ ᱩᱱᱠᱩ ᱫᱚ ᱡᱟᱵ ᱛᱟᱠ ᱥᱤᱵᱩ ᱥᱚᱨᱮᱱᱟᱜ ᱵᱷᱚᱡᱽ ᱵᱷᱟᱛ ᱵᱟᱝ ᱦᱩᱭᱩᱜᱼᱟ, ᱩᱱᱠᱩ ᱫᱚ ᱩᱱᱤ ᱥᱟᱶ ᱛᱮᱜᱮ ᱠᱚ ᱛᱟᱦᱮᱱᱚᱜᱼᱟ᱾ ᱤᱥᱠᱮ ᱵᱟᱫ ᱱᱟᱦᱟᱜ ᱚᱸᱰᱮ ᱠᱷᱚᱱ ᱩᱱᱤ ᱫᱚ ᱯᱷᱤᱨ ᱨᱟᱸᱪᱤ ᱛᱮᱠᱚ ᱦᱤᱡᱩᱜᱼᱟ᱾ ᱟᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱛᱮᱦᱮᱧ ᱡᱟᱭ ᱵᱟᱹᱦᱩ ᱦᱮᱢᱚᱱᱛ ᱥᱚᱨᱮᱱ ᱟᱡ ᱵᱟᱵᱟ ᱥᱤᱵᱩ ᱥᱚᱨᱮᱱᱮ ᱪᱟᱞᱟᱣ ᱮᱱᱟᱭ ᱦᱟᱸᱜ, ᱥᱮ ᱵᱚᱸᱜᱟ ᱛᱟᱞᱟᱭᱮᱱᱟᱭ᱾ ᱱᱚᱣᱟ ᱫᱚ ᱥᱤᱨᱡᱚᱱ ᱵᱟᱵᱟᱣᱟᱜ ᱞᱤᱞᱟᱹ ᱠᱟᱱᱟ, ᱱᱚᱝᱠᱟ ᱫᱚ ᱦᱩᱭᱩᱜ ᱜᱮᱭᱟ᱾ ᱟᱨ ᱟᱹᱰᱤ ᱟᱸᱴ ᱟᱵᱚ ᱯᱟᱵᱽᱞᱤᱠ ᱠᱚ ᱞᱟᱹᱜᱤᱫ ᱥᱮ ᱡᱷᱟᱲᱠᱷᱚᱸᱰ ᱨᱮᱱ ᱦᱚᱲ ᱠᱚ ᱞᱟᱹᱜᱤᱫ ᱥᱤᱵᱩ ᱥᱚᱨᱮᱱ ᱟᱹᱰᱤ ᱞᱟᱹᱴᱩ ᱞᱟᱹᱴᱩᱭ ᱠᱟᱹᱢᱤ ᱦᱚᱴᱚ ᱟᱠᱟᱫᱟ᱾ ᱟᱨ ᱩᱱᱤᱭᱟᱜ ᱠᱟᱹᱢᱤ ᱦᱚᱛᱮ ᱛᱮᱜᱮ ᱱᱤᱛᱚᱜ ᱟᱵᱚ ᱦᱚᱲ ᱦᱚᱯᱚᱱ ᱥᱮ ᱟᱹᱫᱤᱵᱟᱹᱥᱤ ᱠᱚ ᱢᱤᱫᱴᱮᱱ ᱧᱮᱞ ᱧᱟᱢᱚᱜ ᱥᱮ ᱯᱟᱦᱪᱟᱱ ᱵᱮᱱᱟᱣ ᱟᱠᱟᱱ ᱛᱟᱵᱚᱱᱟ᱾ ᱟᱨ ᱢᱟᱦᱟᱡᱚᱱ, ᱡᱟᱦᱟᱸᱭ ᱢᱟᱦᱟᱡᱚᱱ ᱞᱟᱹᱜᱤᱫ ᱮ ᱞᱟᱹᱲᱦᱟᱹᱭ ᱞᱮᱱ, ᱚᱱᱟ ᱩᱱᱠᱩ ᱢᱟᱦᱟᱡᱚᱱ ᱦᱚᱸᱭ ᱞᱟᱜᱟ ᱯᱟᱹᱴᱩᱵ ᱠᱮᱫ ᱠᱚᱣᱟ᱾ ᱟᱫᱚ ᱱᱚᱝᱠᱟ ᱞᱮᱠᱟᱛᱮ ᱥᱤᱵᱩ ᱥᱚᱨᱮᱱ ᱟᱹᱰᱤ ᱢᱚᱡᱽ ᱮ ᱠᱟᱹᱢᱤ ᱠᱟᱫᱟ, ᱟᱹᱰᱤ ᱵᱷᱟᱜᱮᱭ ᱠᱟᱹᱢᱤ ᱠᱟᱫᱟ᱾ ᱟᱨ ᱱᱤᱛᱚᱜ ᱥᱟᱱᱟᱢ ᱯᱟᱨᱴᱤ ᱨᱮᱱ ᱱᱮᱛᱟ ᱠᱚ ᱥᱤᱵᱩ ᱥᱚᱨᱮᱱ ᱠᱚ ᱥᱟᱨᱦᱟᱣ ᱟᱫᱮ ᱠᱟᱱᱟ᱾ ᱦᱟᱞᱟᱸᱠᱤ ᱵᱮᱥ ᱮ ᱛᱟᱦᱮᱸ ᱠᱟᱱ ᱩᱱ ᱨᱮᱫᱚ ᱟᱭᱢᱟ ᱦᱚᱲ ᱵᱟᱹᱲᱤᱡ ᱠᱚ ᱢᱮᱛᱟᱭ ᱠᱟᱱ ᱛᱟᱦᱮᱱᱟ ᱥᱮ ᱪᱮᱫ ᱠᱚᱠᱚ ᱢᱮᱛᱟᱭ ᱠᱟᱱ ᱛᱟᱦᱮᱱᱟ, ᱢᱮᱱᱠᱷᱟᱱ ᱱᱤᱛᱚᱜ ᱫᱚ ᱟᱹᱰᱤ ᱢᱚᱡᱽ ᱠᱚ ᱢᱮᱛᱟᱭ ᱠᱟᱱᱟ᱾ ᱟᱫᱚ ᱱᱚᱝᱠᱟ ᱜᱮ ᱟᱵᱚ ᱦᱚᱸ ᱩᱱᱤ ᱫᱚ ᱡᱟᱦᱟᱱ ᱵᱟᱹᱲᱤᱡ ᱫᱚ ᱵᱟᱵᱚᱱ ᱢᱮᱛᱟᱭ ᱠᱟᱱᱟ᱾ ᱢᱤᱪᱠᱚᱢ ᱟᱹᱰᱤ ᱟᱸᱴ ᱵᱚᱱ ᱥᱟᱨᱦᱟᱣ ᱮᱫᱮ ᱠᱟᱱᱟ ᱡᱮ ᱟᱵᱚᱣᱟᱜ ᱥᱚᱢᱟᱡᱽ, ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱢᱤᱫᱴᱮᱱ ᱱᱚᱝᱠᱟᱱ ᱱᱮᱛᱟᱭ ᱩᱰᱩᱠ ᱞᱮᱱᱟ ᱡᱮ ᱢᱮᱱᱛᱮ ᱟᱵᱚ ᱥᱟᱱᱛᱟᱞ ᱠᱚ ᱟᱹᱰᱤ ᱟᱸᱴᱮ ᱠᱩᱨᱩᱢᱩᱴᱩᱣᱟᱫ ᱵᱚᱱᱟ ᱟᱨ ᱱᱚᱝᱠᱟ ᱞᱮᱠᱟᱛᱮ ᱟᱵᱚ ᱱᱤᱛᱚᱜ ᱟᱹᱰᱤ ᱵᱷᱟᱜᱮ ᱥᱮ ᱟᱹᱰᱤ ᱢᱚᱡᱽ ᱡᱟᱭᱜᱟ ᱨᱮ ᱦᱮᱱᱟᱜ ᱵᱚᱱᱟ᱾ ᱟᱨ ᱠᱩᱨᱩᱢᱩᱴᱩᱭᱟᱵᱚᱱ ᱟᱵᱚ ᱟᱨ ᱞᱟᱦᱟ ᱥᱮᱫ ᱢᱚᱡᱽ ᱢᱚᱡᱽ ᱡᱟᱭᱜᱟ ᱵᱚᱱ ᱧᱟᱢ ᱢᱟ ᱟᱨ ᱱᱚᱝᱠᱟ ᱞᱮᱠᱟᱛᱮ ᱟᱵᱚ ᱢᱚᱡᱽ ᱵᱚᱱ ᱛᱟᱦᱮᱱ ᱢᱟ᱾ ᱟᱫᱚ ᱜᱟᱛᱮ ᱠᱚ, ᱴᱷᱤᱠ ᱜᱮᱭᱟ, ᱛᱮᱦᱮᱧᱟᱜ ᱵᱷᱤᱰᱤᱭᱳ ᱚᱠᱟ ᱛᱟᱦᱮᱸ ᱞᱮᱱ ᱚᱱᱟ ᱫᱚ ᱱᱚᱰᱮ ᱜᱮ ᱦᱟᱸᱜ ᱤᱧ ᱢᱩᱪᱟᱹᱫ ᱮᱫ ᱠᱟᱱ ᱛᱟᱵᱚᱱᱟ᱾ ᱟᱫᱚ ᱢᱩᱪᱟᱹᱫ ᱠᱷᱚᱱ ᱢᱟᱲᱟᱝ ᱨᱮ ᱟᱯᱮ ᱴᱷᱮᱱ ᱢᱤᱫᱴᱮᱱ ᱜᱮ ᱨᱤᱠᱩᱭᱮᱥᱴ ᱢᱮᱱᱟᱜ ᱛᱤᱧᱟᱹ, ᱫᱟᱭᱟ ᱠᱟᱛᱮ ᱜᱚᱲᱚᱣᱟᱹᱧ ᱛᱟᱵᱚᱱ ᱯᱮ, ᱥᱟᱯᱳᱨᱴᱟᱹᱧ ᱯᱮ ᱵᱷᱤᱰᱤᱭᱳ ᱧᱮᱞ ᱠᱟᱛᱮ, ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ ᱚᱠᱟ ᱞᱮᱠᱟᱱᱟᱜ ᱵᱷᱤᱰᱤᱭᱳ ᱠᱚᱧ ᱟᱹᱜᱩ ᱞᱮᱠᱷᱟᱡ ᱟᱯᱮ ᱠᱩᱥᱤ ᱟᱨ ᱨᱟᱹᱥᱠᱟᱹ ᱯᱮ ᱵᱩᱡᱷᱟᱹᱣᱟ᱾ ᱮᱱᱛᱮ ᱱᱚᱣᱟ ᱨᱮᱫᱚ ᱥᱚᱨᱴ ᱯᱷᱤᱞᱢ ᱦᱚᱸᱧ ᱟᱯᱞᱳᱰᱮᱫ ᱠᱟᱱ ᱛᱟᱵᱚᱱ ᱜᱮᱭᱟ᱾ ᱯᱷᱤᱞᱦᱟᱞ ᱥᱚᱨᱴ ᱯᱷᱤᱞᱢ ᱟᱹᱣᱨᱤ ᱞᱮ ᱥᱩᱴᱤᱝᱟ, ᱟᱨ ᱥᱩᱴᱤᱝ ᱵᱟᱲᱟ ᱦᱩᱭ ᱠᱟᱱᱟ, ᱚᱱᱟ ᱮᱰᱤᱴᱤᱝ ᱟᱹᱣᱨᱤ ᱦᱩᱭᱩᱜᱼᱟ᱾ ᱛᱚ ᱥᱚᱨᱴ ᱯᱷᱤᱞᱢ ᱦᱚᱸ ᱱᱚᱣᱟ ᱪᱮᱱᱮᱞ ᱨᱮ ᱦᱤᱡᱩᱜ ᱛᱟᱵᱚᱱᱟ᱾ ᱟᱫᱚ ᱚᱱᱟᱛᱮ ᱥᱚᱨᱴ ᱯᱷᱤᱞᱢ ᱨᱮᱭᱟᱜ ᱦᱚᱸ ᱨᱟᱹᱥᱠᱟᱹ ᱥᱮ ᱢᱚᱱᱳᱨᱚᱧᱡᱚᱱ ᱞᱟᱹᱜᱤᱫ ᱦᱟᱛᱟᱣ ᱛᱟᱵᱚᱱ ᱯᱮ, ᱧᱮᱞ ᱛᱟᱵᱚᱱ ᱯᱮ᱾ ᱟᱨ ᱱᱚᱝᱠᱟ ᱜᱮ ᱡᱟᱦᱟᱸᱭ ᱠᱚ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱛᱚᱵᱮ ᱢᱟ ᱛᱚᱵᱮ ᱮᱸᱰᱮᱠᱷᱟᱱ ᱵᱚᱭᱦᱟ ᱠᱚ, ᱢᱤᱥᱨᱟ ᱠᱚ, ᱜᱟᱛᱮ ᱠᱚ, ᱯᱮᱲᱟ ᱠᱚ, ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱨᱮ ᱟᱨᱦᱚᱸ ᱢᱤᱫ ᱫᱷᱟᱣ ᱥᱟᱹᱜᱩᱱ ᱡᱚᱦᱟᱨ᱾